ᱡᱩᱫᱤ ᱢᱚᱭᱩᱨᱵᱷᱚᱸᱡᱽ ᱦᱟᱹᱴᱤᱧᱚᱜᱼᱟ, ᱟᱜᱟᱢᱤ ᱫᱤᱱ ᱨᱮ ᱡᱳᱨ ᱟᱱᱫᱳᱞᱚᱱ ᱦᱚᱵᱟᱣᱟ, ᱵᱤᱨᱳᱫᱷ ᱦᱚᱵᱟᱣᱟ, ᱚᱸᱰᱮ ᱟᱹᱫᱤᱵᱟᱹᱥᱤ ᱠᱚ ᱯᱟᱭᱛᱮ ᱯᱩᱨᱟᱹ ᱡᱳᱨᱫᱟᱨ ᱦᱚᱵᱟᱣᱟ, ᱫᱚᱨᱠᱟᱨ ᱯᱚᱲᱞᱮ ᱱᱚᱵᱤᱱ ᱱᱤᱵᱟᱥ ᱯᱚᱨᱡᱚᱱᱛᱚ ᱞᱮ ᱵᱤᱴᱟᱱᱟ᱾ ᱤᱱᱠᱟ ᱡᱳᱨᱫᱟᱨ ᱟᱱᱫᱳᱞᱚᱱ ᱦᱚᱵᱟᱣᱟ᱾ ᱡᱩᱫᱤ ᱥᱚᱨᱠᱟᱨ ᱥᱟᱱᱟᱝ ᱛᱟᱱᱟ ᱠᱤᱝᱵᱟ ᱡᱩᱫᱤ ᱱᱮᱱ ᱮᱨᱤᱭᱟ ᱨᱮᱱ ᱦᱚᱲ ᱠᱚ ᱥᱟᱱᱟᱝ ᱛᱟᱱᱟ, ᱮᱱ ᱨᱮᱫᱚ ᱨᱟᱡᱽᱡᱚ ᱢᱤᱫᱴᱟᱝ, ᱢᱚᱭᱩᱨᱵᱷᱚᱸᱡᱽ ᱢᱤᱫᱴᱟᱝ ᱨᱟᱡᱽᱡᱚ ᱢᱮᱱᱛᱮ ᱜᱷᱳᱥᱚᱱᱟᱭ ᱠᱟ᱾ ᱱᱤᱭᱟᱹ ᱟᱞᱮ ᱫᱚ ᱫᱚᱨᱠᱟᱨ ᱛᱟᱱᱟ, ᱟᱫᱚ ᱮᱴᱟᱜ ᱛᱮᱫᱚ ᱠᱟ ᱫᱚᱨᱠᱟᱨ ᱛᱟᱱᱟ᱾ ᱢᱚᱭᱩᱨᱵᱷᱚᱸᱡᱽ ᱦᱟᱹᱴᱤᱧ ᱵᱤᱨᱳᱫᱷ ᱨᱮ ᱛᱟᱛᱟᱣᱮᱱᱟ ᱠᱚ ᱦᱚᱲ ᱟᱨ ᱢᱩᱠᱷᱭᱚᱢᱚᱱᱛᱨᱤ ᱨᱟᱡᱽᱡᱚᱯᱟᱞ ᱴᱷᱮᱱ ᱢᱮᱢᱳᱨᱟᱱᱰᱟᱢ ᱠᱚ ᱵᱷᱮᱡᱟ ᱠᱮᱜᱼᱟ᱾ ᱡᱚᱛᱚ ᱦᱚᱲ ᱜᱮᱯᱮ ᱵᱟᱲᱟᱭᱟ, ᱨᱟᱭᱨᱚᱝᱯᱩᱨ ᱡᱤᱞᱟ ᱞᱟᱹᱜᱤᱫ ᱨᱟᱭᱨᱚᱝᱯᱩᱨ ᱴᱚᱴᱷᱟ ᱨᱮᱱ ᱟᱭᱢᱟ ᱜᱟᱱ ᱦᱚᱲ ᱫᱟᱹᱵᱤ ᱠᱚ ᱫᱚᱦᱚ ᱟᱹᱜᱩ ᱟᱠᱟᱫ ᱟᱭᱢᱟ ᱫᱤᱱ ᱠᱷᱚᱱ᱾ ᱟᱨ ᱚᱱᱟ ᱥᱚᱢᱵᱷᱟᱵᱚᱱᱟ ᱦᱤᱡᱩᱜ ᱠᱟᱱᱟ ᱱᱤᱛ ᱢᱚᱭᱩᱨᱵᱷᱚᱸᱡᱽ ᱵᱟᱨ ᱵᱷᱟᱜᱚᱜᱼᱟ ᱟᱨ ᱚᱱᱟ ᱵᱟᱨ ᱵᱷᱟᱜᱽ ᱨᱮ ᱨᱟᱭᱨᱚᱝᱯᱩᱨ ᱴᱚᱴᱷᱟ ᱨᱮ ᱨᱟᱭᱨᱚᱝᱯᱩᱨ ᱡᱤᱞᱟ ᱢᱮᱱᱛᱮ ᱜᱷᱳᱥᱚᱱᱟᱜᱼᱟ ᱢᱮᱱᱛᱮ ᱵᱟᱲᱟᱭᱚᱜ ᱠᱟᱱᱟ᱾ ᱱᱚᱣᱟ ᱤᱫᱤ ᱠᱟᱛᱮ ᱠᱤᱪᱷᱤ ᱫᱤᱱ ᱞᱟᱦᱟᱨᱮ ᱨᱟᱭᱨᱚᱝᱯᱩᱨ ᱮᱢᱮᱞᱮ ᱱᱚᱵᱚᱪᱚᱨᱚᱱ ᱢᱟᱹᱡᱷᱤ ᱦᱚᱸ ᱵᱤᱫᱷᱟᱱ ᱥᱚᱵᱷᱟ ᱪᱚᱴ ᱨᱮ ᱠᱩᱠᱞᱤ ᱫᱚᱦᱚ ᱞᱮᱫᱼᱟ᱾ ᱟᱨ ᱚᱱᱟ ᱠᱚ ᱤᱫᱤ ᱠᱟᱛᱮ ᱜᱮ ᱟᱭᱢᱟ ᱜᱟᱱ ᱮᱴᱠᱮᱴᱚᱬᱮ ᱧᱮᱞᱚᱜᱚᱜᱼᱟ ᱨᱟᱭᱨᱚᱝᱯᱩᱨ ᱡᱤᱞᱟ ᱞᱮᱱᱠᱷᱟᱱ᱾ ᱡᱮᱢᱚᱱ ᱱᱤᱛᱚᱜ ᱡᱟᱦᱟᱸ ᱥᱤᱢᱲᱤᱯᱟᱲ ᱵᱩᱨᱩ ᱢᱮᱱᱟᱜᱼᱟ, ᱢᱚᱭᱩᱨᱵᱷᱚᱸᱡᱽ ᱨᱮ ᱢᱮᱱᱟᱜ ᱠᱷᱟᱹᱛᱤᱨ ᱛᱮ ᱚᱱᱟ ᱥᱩᱨᱚᱠᱠᱷᱤᱛ ᱪᱮ ᱱᱟᱯᱟᱭ ᱛᱮᱜᱮ ᱢᱮᱱᱟᱜᱼᱟ᱾ ᱡᱩᱫᱤ ᱦᱟᱹᱴᱤᱧᱚᱜᱼᱟ, ᱮᱱᱠᱷᱟᱱ ᱦᱟᱹᱴᱤᱧ ᱞᱮᱱᱠᱷᱟᱱ ᱚᱱᱟ ᱚᱠᱟ ᱥᱮᱫ ᱥᱮᱱᱚᱜᱼᱟ ᱟᱨ ᱚᱱᱟ ᱨᱮᱭᱟᱜ ᱥᱩᱨᱚᱠᱠᱷᱟ ᱵᱷᱟᱹᱜᱤ ᱛᱮ ᱵᱟᱝ ᱦᱩᱭᱩᱜᱼᱟ, ᱚᱱᱟ ᱠᱚ ᱩᱭᱦᱟᱹᱨ ᱠᱟᱛᱮ ᱢᱚᱭᱩᱨᱵᱷᱚᱸᱡᱽ ᱡᱤᱞᱟ ᱦᱟᱹᱴᱤᱧ ᱫᱚᱠᱚ ᱵᱤᱨᱳᱫᱷ ᱟᱠᱟᱫᱼᱟ᱾ ᱟᱨ ᱦᱚᱞᱟᱱᱚᱜ ᱚᱱᱟ ᱠᱷᱟᱹᱛᱤᱨ ᱜᱮ ᱴᱷᱟᱹᱠᱩᱨᱢᱩᱸᱰᱟᱹ ᱠᱨᱤᱭᱟᱱᱩᱥᱴᱷᱟᱱ ᱠᱚᱢᱤᱴᱤ ᱯᱟᱥᱴᱟ ᱠᱷᱚᱱ ᱛᱷᱨᱳ ᱵᱤᱰᱤᱳ ᱦᱚᱛᱮᱛᱮ ᱢᱤᱫ ᱢᱮᱢᱳᱨᱟᱱᱰᱟᱢ ᱠᱚ ᱮᱢ ᱟᱠᱟᱫᱼᱟ ᱢᱩᱠᱷᱭᱚᱢᱚᱱᱛᱨᱤ ᱟᱨ ᱨᱟᱡᱽᱡᱚᱯᱟᱞ ᱴᱷᱮᱱ᱾ ᱚᱸᱰᱮ ᱠᱚ ᱢᱮᱱ ᱦᱚᱪᱚ ᱟᱠᱟᱫᱼᱟ ᱡᱮ ᱡᱤᱞᱟ ᱟᱞᱚ ᱦᱟᱹᱴᱤᱧᱚᱜ ᱢᱟ᱾ ᱡᱤᱞᱟ ᱦᱟᱹᱴᱤᱧ ᱞᱮᱱᱠᱷᱟᱱ ᱟᱜᱟᱢ ᱫᱤᱱ ᱨᱮ ᱟᱞᱮ ᱱᱚᱣᱟ ᱨᱮᱭᱟᱜ ᱞᱮ ᱡᱳᱨᱫᱟᱨ ᱞᱮ ᱯᱨᱚᱛᱤᱵᱟᱫᱟ ᱢᱮᱱᱛᱮ ᱠᱚ ᱢᱮᱱ ᱦᱚᱪᱚ ᱟᱠᱟᱫᱼᱟ᱾ ᱟᱨ ᱱᱚᱣᱟ ᱯᱨᱚᱛᱤᱵᱟᱫ ᱨᱮ ᱠᱚᱨᱚᱧᱡᱤᱭᱟᱹ ᱨᱤᱱ ᱮᱠᱥ ᱮᱢᱮᱞᱮ ᱯᱚᱫᱽᱢᱚᱪᱚᱨᱚᱱ ᱦᱟᱭᱵᱩᱨᱩ ᱥᱟᱶᱛᱮ 18 ᱜᱚᱴᱤ ᱯᱚᱧᱪᱟᱭᱮᱛ ᱨᱤᱱ ᱥᱚᱨᱯᱚᱧᱪ, ᱯᱤᱮᱥ ᱢᱮᱢᱵᱚᱨ, ᱡᱤᱞᱟ ᱯᱚᱨᱥᱚᱫ, ᱵᱩᱫᱽᱫᱷᱤᱡᱤᱵᱤ ᱥᱟᱶᱛᱮ ᱥᱟᱢᱵᱟᱫᱤᱠ ᱠᱚᱦᱚᱸ ᱠᱚ ᱥᱟᱹᱢᱤᱞ ᱞᱮᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱟᱹᱞᱤᱧᱟᱜ ᱧᱩᱛᱩᱢ ᱫᱚ ᱥᱩᱠᱞᱟᱞ ᱦᱚ, ᱟᱭᱟᱨ ᱫᱚ ᱥᱚᱨᱯᱚᱧᱪ ᱞᱤᱧ ᱛᱟᱦᱮᱸ ᱠᱟᱱᱟ᱾ ᱡᱮ ᱟᱹᱞᱤᱧ ᱟᱸᱡᱚᱢ ᱠᱮᱫᱟ ᱟᱵᱚ ᱡᱮ ᱢᱚᱭᱩᱨᱵᱷᱚᱸᱡᱽ ᱡᱮᱞᱟ ᱵᱤᱵᱷᱟᱡᱚᱱᱚᱜᱼᱟ ᱢᱮᱱᱛᱮ ᱪᱮ ᱵᱟᱜᱟᱜᱼᱟ ᱢᱮᱱᱛᱮ, ᱤᱱᱟᱹ ᱫᱚ ᱟᱞᱮ ᱫᱚ ᱠᱟᱞᱮ ᱫᱚᱨᱠᱟᱨ ᱠᱟᱱᱟ᱾ ᱢᱚᱭᱩᱨᱵᱷᱚᱸᱡᱽ ᱡᱩᱫᱤ ᱵᱟᱜᱟ ᱡᱮᱱᱟ ᱟᱵᱚ ᱟᱹᱫᱤᱵᱟᱹᱥᱤ ᱠᱚᱣᱟᱜ ᱡᱮ ᱥᱩᱵᱤᱫᱷᱟ ᱠᱚ, ᱟᱨ ᱪᱤᱢᱤᱭᱟᱱ ᱡᱮ ᱢᱚᱭᱩᱨᱵᱷᱚᱸᱡᱽ ᱛᱮ ᱦᱤᱡᱩᱜ ᱛᱟᱦᱮᱱ ᱮᱱ ᱥᱩᱵᱤᱫᱷᱟ ᱠᱚ ᱟᱵᱚ ᱠᱟᱵᱚ ᱧᱟᱢ ᱫᱟᱲᱮᱭᱟᱜᱼᱟ ᱟᱜᱟᱢᱤ ᱫᱤᱱ ᱨᱮ᱾ ᱱᱮᱜᱼᱮ ᱱᱟ ᱟᱞᱮ ᱫᱚ ᱮᱥᱩ ᱫᱩᱠᱩ ᱜᱮᱞᱮ ᱟᱫᱟᱭᱮ ᱛᱟᱦᱮᱱᱟ᱾ ᱤᱱᱟ ᱢᱮᱱᱛᱮ ᱨᱟᱭᱨᱚᱝᱯᱩᱨ ᱡᱤᱞᱟ ᱠᱚ ᱢᱮᱱᱮ ᱛᱟᱦᱮᱱᱟ, ᱢᱚᱭᱩᱨᱵᱷᱚᱸᱡᱽ ᱡᱤᱞᱟ, ᱢᱚᱭᱩᱨᱵᱷᱚᱸᱡᱽ ᱵᱟᱜᱚ ᱠᱮᱫᱮ ᱨᱟᱭᱨᱚᱝᱯᱩᱨ ᱡᱤᱞᱟ ᱠᱚ ᱢᱮᱱᱮ ᱛᱟᱦᱮᱱᱟ᱾ ᱨᱟᱭᱨᱚᱝᱯᱩᱨ ᱪᱤᱢᱤᱭᱟᱝ ᱥᱟᱺᱜᱤᱧ ᱵᱟᱨᱤᱯᱚᱫᱟ ᱟᱞᱮ ᱤᱢᱤᱱ ᱥᱟᱺᱜᱤᱧ ᱦᱩᱵᱟ, ᱤᱱᱟ ᱢᱮᱱᱛᱮ ᱴᱷᱟᱠᱩᱨᱢᱩᱱᱰᱟ ᱦᱮᱛᱮ ᱟᱞᱮ ᱡᱳᱨ ᱞᱮ ᱵᱤᱨᱳᱫᱷ ᱦᱩᱭ ᱛᱟᱦᱮᱱᱟ ᱡᱮ ᱟᱞᱮ ᱠᱟ ᱦᱟᱹᱴᱤᱧ ᱚᱠᱟ, ᱡᱩᱫᱤ ᱦᱟᱹᱴᱤᱧ ᱡᱮᱱᱮ ᱟᱞᱮ ᱟᱹᱫᱤᱵᱟᱹᱥᱤ ᱠᱚ ᱠᱚᱱ ᱥᱩᱵᱤᱫᱷᱟ ᱞᱮ ᱱᱟᱢᱮ ᱛᱟᱦᱮᱱᱟ, ᱮᱱ ᱥᱩᱵᱤᱫᱷᱟ ᱠᱚ ᱠᱟᱞᱮ ᱱᱟᱢ ᱫᱟᱭᱤ᱾ ᱚᱸᱰᱮ ᱱᱟ ᱡᱚ ᱤᱱᱠᱟ ᱫᱚ ᱟᱹᱫᱤᱵᱟᱹᱥᱤ ᱠᱚ ᱱᱟ ᱥᱩᱵᱤᱫᱷᱟ ᱠᱟ ᱱᱟᱢᱚᱜ ᱛᱟᱦᱮᱱᱟ, ᱠᱤᱱᱛᱩ ᱟᱜᱟᱢᱤ ᱫᱤᱱ ᱨᱮ ᱡᱩᱫᱤ ᱦᱟᱹᱴᱤᱧ ᱡᱮᱱᱮ ᱫᱚ ᱠᱟᱞᱮ ᱱᱟᱢᱤᱭᱟ ᱢᱮᱱᱛᱮ ᱟᱞᱮ ᱡᱟᱜᱟᱨᱮᱱ ᱛᱟᱦᱮᱱᱟ ᱠᱚ᱾ ᱪᱤ ᱥᱟᱵᱤ ᱜᱮ ᱢᱮᱱᱛᱮᱭᱟ ᱠᱟᱡᱮ ᱟᱵᱚ ᱵᱩᱫᱽᱫᱷᱤᱡᱤᱵᱤ ᱠᱚ, ᱜᱮᱭᱟᱱᱤ ᱡᱤᱵᱤ ᱠᱚ᱾ ᱡᱩᱫᱤ ᱟᱵᱚ ᱥᱚᱨᱠᱟᱨ, ᱱᱚᱵᱤᱱ ᱥᱚᱨᱠᱟᱨ ᱢᱮᱱᱟᱭᱟ, ᱟᱞᱮ ᱠᱟ ᱦᱟᱹᱴᱤᱧ ᱠᱟ, ᱚᱸᱰᱮ ᱱᱮᱛᱟᱨ ᱟᱞᱮ ᱢᱚᱱᱛᱨᱤ ᱵᱟᱥᱚᱱᱛᱤ ᱦᱮᱢᱵᱨᱚᱢ ᱢᱮᱱᱟᱭᱟ, ᱤᱱᱤᱭᱚ ᱡᱮᱢᱛᱤ ᱨᱟᱡᱽᱡᱚ ᱥᱚᱨᱠᱟᱨ ᱠᱮ ᱠᱟᱡᱮ ᱠᱟ ᱡᱮᱢᱛᱤ ᱟᱞᱮ ᱠᱟ ᱦᱟᱹᱴᱤᱧᱚᱜ ᱠᱟ ᱢᱚᱭᱩᱨᱵᱷᱚᱸᱡᱽ᱾ ᱡᱩᱫᱤ ᱢᱚᱭᱩᱨᱵᱷᱚᱸᱡᱽ ᱦᱟᱹᱴᱤᱧᱚᱜ, ᱟᱜᱟᱢᱤ ᱫᱤᱱ ᱨᱮ ᱡᱳᱨ ᱟᱱᱫᱳᱞᱚᱱ ᱦᱩᱵᱟᱣᱟ, ᱵᱤᱨᱳᱫᱷ ᱦᱩᱵᱟᱣᱟ, ᱚᱸᱰᱮ ᱟᱹᱫᱤᱵᱟᱹᱥᱤ ᱠᱚ ᱯᱟᱭᱛᱮ ᱯᱩᱨᱟᱹ ᱡᱳᱨᱫᱟᱨ ᱦᱩᱵᱟᱣᱟ, ᱫᱚᱨᱠᱟᱨ ᱯᱚᱲᱞᱮ ᱱᱚᱵᱤᱱ ᱱᱤᱵᱟᱥ ᱯᱚᱨᱡᱚᱱᱛᱚ ᱞᱮ ᱵᱤᱴᱟᱱᱟ᱾ ᱤᱱᱠᱟ ᱡᱳᱨᱫᱟᱨ ᱟᱱᱫᱳᱞᱚᱱ ᱦᱩᱵᱟᱣᱟ᱾ ᱡᱩᱫᱤ ᱥᱚᱨᱠᱟᱨ ᱥᱟᱱᱟᱝ ᱛᱟᱱᱟ ᱠᱤᱝᱵᱟ ᱡᱩᱫᱤ ᱱᱮᱱ ᱮᱨᱤᱭᱟ ᱨᱮᱱ ᱦᱚᱲ ᱠᱚ ᱥᱟᱱᱟᱝ ᱛᱟᱱᱟ, ᱮᱱᱰᱮ ᱫᱚ ᱨᱟᱡᱽᱡᱚ ᱢᱤᱫᱚ, ᱢᱚᱭᱩᱨᱵᱷᱚᱸᱡᱽ ᱢᱤᱫᱚ ᱨᱟᱡᱽᱡᱚ ᱢᱮᱱᱛᱮ ᱜᱷᱳᱥᱚᱱᱟᱭ ᱠᱟ᱾ ᱱᱤᱭᱟᱹ ᱟᱞᱮ ᱫᱚ ᱫᱚᱨᱠᱟᱨ ᱛᱟᱱᱟ, ᱟᱫᱚ ᱮᱴᱟᱜ ᱛᱮᱫᱚ ᱠᱟ ᱫᱚᱨᱠᱟᱨ ᱛᱟᱱᱟ, ᱟᱫᱚ ᱵᱤᱵᱷᱟᱡᱚᱱ ᱫᱚ ᱠᱟ ᱫᱚᱨᱠᱟᱨ ᱛᱟᱱᱟ᱾ ᱤᱧ ᱫᱚ ᱡᱚᱵᱟᱢᱚᱬᱤ ᱴᱩᱰᱩ᱾ ᱪᱮᱫ ᱢᱮᱱᱛᱮ ᱛᱮᱦᱮᱧ ᱱᱚᱰᱮ ᱵᱤᱰᱤᱳ? ᱟᱞᱮ ᱞᱮ ᱟᱸᱡᱚᱢᱮᱜᱼᱟ ᱫᱚ ᱢᱚᱭᱩᱨᱵᱷᱚᱸᱡᱽ ᱡᱤᱞᱟ ᱵᱤᱵᱷᱟᱡᱚᱱᱚᱜᱼᱟ, ᱵᱤᱵᱷᱟᱡᱚᱱ ᱠᱟᱛᱮ ᱨᱟᱭᱨᱚᱝᱯᱩᱨ ᱡᱤᱞᱟ ᱦᱩᱭᱩᱜᱼᱟ᱾ ᱨᱟᱭᱨᱚᱝᱯᱩᱨ ᱡᱤᱞᱟ ᱫᱚᱞᱮ ᱵᱟᱞᱮ ᱵᱤᱨᱳᱫᱷᱮᱜᱼᱟ, ᱟᱞᱮ ᱫᱚᱞᱮ ᱢᱮᱱᱮᱜᱼᱟ ᱟᱞᱮ ᱫᱚ ᱢᱚᱭᱩᱨᱵᱷᱚᱸᱡᱽ ᱨᱮᱞᱮ ᱛᱟᱦᱮᱱᱟ᱾ ᱪᱮᱫ ᱞᱮᱠᱟ ᱯᱟᱹᱦᱤᱞ ᱢᱚᱭᱩᱨᱵᱷᱚᱸᱡᱽ ᱡᱤᱞᱟ ᱞᱮ ᱛᱟᱦᱮᱸ ᱠᱟᱱᱟ, ᱚᱱᱠᱟ ᱢᱚᱭᱩᱨᱵᱷᱚᱸᱡᱽ ᱨᱮᱜᱮ ᱞᱮ ᱛᱟᱦᱮᱱᱟ, ᱟᱞᱮ ᱫᱚ ᱚᱠᱚᱭ ᱥᱟᱞᱟᱜ ᱦᱚᱸ ᱵᱟᱞᱮ ᱢᱮᱥᱟᱜᱼᱟ᱾ ᱡᱩᱫᱤ ᱵᱤᱵᱷᱟᱡᱚᱱᱚᱜ ᱠᱷᱟᱱ, ᱵᱷᱟᱜᱚᱜ ᱠᱷᱟᱱ ᱟᱯᱮ ᱪᱮᱫ ᱚᱥᱩᱵᱤᱫᱷᱟ ᱟᱯᱮ? ᱵᱤᱵᱷᱟᱡᱚᱱᱚᱜ ᱠᱷᱟᱱ ᱫᱚ ᱟᱞᱮ ᱵᱟᱨᱤᱯᱚᱫᱟ ᱛᱤᱱᱟᱹᱜ ᱞᱮ ᱪᱟᱞᱟᱜ ᱛᱟᱦᱮᱸᱫ, ᱨᱟᱭᱨᱚᱝᱯᱩᱨ ᱦᱚᱸ ᱩᱱᱟᱹᱜ ᱜᱮᱞᱮ ᱪᱟᱞᱟᱜᱼᱟ᱾ ᱟᱞᱮᱭᱟᱜ ᱫᱚ ᱪᱮᱫ ᱦᱚᱸ ᱞᱟᱵᱷ ᱵᱟᱭ ᱦᱩᱭᱩᱜᱼᱟ᱾ ᱚᱱᱟ ᱠᱷᱟᱹᱛᱤᱨ ᱛᱮ ᱡᱟᱦᱟᱸ ᱢᱮᱱᱟᱜᱼᱟ, ᱚᱱᱟ ᱜᱮ ᱛᱟᱦᱮᱱᱚᱜ᱾ ᱟᱞᱮ ᱢᱟ ᱥᱮᱫᱟᱭ ᱦᱚᱸᱞᱮ ᱟᱸᱡᱚᱢ ᱟᱠᱟᱫ, ᱢᱚᱭᱩᱨᱵᱷᱚᱸᱡᱽ ᱢᱟ ᱢᱤᱫᱴᱟᱝ ᱨᱟᱡᱽᱡᱚ, ᱨᱟᱡᱟ ᱥᱮᱫᱟᱭ ᱢᱤᱫᱴᱟᱝ ᱪᱩᱠᱛᱤ ᱢᱮᱱᱟᱜᱼᱟ, ᱪᱩᱠᱛᱤ ᱥᱟᱠᱠᱷᱚᱨ ᱟᱠᱟᱫᱼᱟᱭ ᱡᱮ ᱢᱚᱭᱩᱨᱵᱷᱚᱸᱡᱽ ᱫᱚ ᱥᱚᱛᱚᱱᱛᱨᱚ ᱨᱟᱡᱽᱡᱚ ᱯᱟᱦᱭᱟ ᱢᱮᱱᱛᱮ᱾ ᱠᱤᱱᱛᱩ ᱚᱱᱟ ᱢᱟᱱᱱᱚᱛᱟ ᱢᱟ ᱛᱮᱦᱮᱧ ᱵᱷᱳᱨ ᱦᱚᱸ ᱨᱟᱡᱽᱡᱚ ᱢᱟᱱᱱᱚᱛᱟ ᱢᱟ ᱵᱟᱠᱚ ᱮᱢ ᱟᱠᱟᱫᱼᱟ᱾ ᱟᱞᱮ ᱫᱚ ᱵᱚᱨᱚᱝ ᱚᱱᱟ ᱟᱞᱮ ᱢᱚᱭᱩᱨᱵᱷᱚᱸᱡᱽ ᱨᱟᱡᱽᱡᱚ ᱢᱟᱱᱱᱚᱛᱟ ᱠᱚ ᱮᱢᱟ ᱞᱮᱢᱟ, ᱚᱱᱟ ᱵᱚᱨᱚᱝ ᱟᱞᱮ ᱫᱚᱞᱮ ᱫᱟᱹᱵᱤᱭᱟ, ᱠᱤᱱᱛᱩ ᱟᱨ ᱡᱤᱞᱟ ᱦᱩᱭᱩᱜ ᱢᱟ ᱢᱮᱱᱛᱮ ᱫᱚ ᱟᱞᱮ ᱫᱚ ᱵᱟᱞᱮ ᱨᱮᱵᱮᱱᱟ᱾ ᱥᱚᱨᱠᱟᱨ ᱡᱩᱫᱤ ᱟᱯᱮᱭᱟᱜ ᱠᱟᱛᱷᱟ ᱵᱟᱭ ᱟᱸᱡᱚᱢ ᱠᱷᱟᱱ? ᱵᱟᱭ ᱟᱸᱡᱚᱢ ᱠᱷᱟᱱ ᱫᱚ ᱟᱞᱮ ᱡᱚᱱᱚ ᱟᱱᱫᱳᱞᱚᱱ ᱦᱩᱭᱩᱜᱼᱟ, ᱟᱱᱫᱳᱞᱚᱱᱟᱞᱮ᱾ ᱡᱩᱫᱤ ᱮᱱ ᱨᱮᱦᱚᱸ ᱵᱟᱭ ᱟᱸᱡᱚᱢᱟ, ᱡᱩᱫᱤ ᱟᱡᱟᱜ ᱢᱚᱱᱢᱟᱱᱤᱭᱟᱭ, ᱮᱱᱠᱷᱟᱱ 2024 ᱱᱤᱨᱵᱟᱪᱚᱱ ᱦᱚᱸ ᱦᱤᱡᱩᱜ ᱠᱟᱱᱟ, ᱩᱱ ᱡᱚᱦᱚᱜ ᱦᱚᱸ ᱟᱞᱮ ᱞᱮ ᱡᱚᱵᱟᱵ ᱞᱮ ᱮᱢ ᱫᱟᱲᱮᱭᱟᱜᱼᱟ᱾ ᱥᱚᱫᱚᱱ ᱱᱚᱱᱫᱚ, ଠାକୁରମୁଣ୍ଡା କ୍ରିୟାନୁଷ୍ଠାନ କମିଟି। ଆଜ୍ଞା। ଏକଦା ମୟୂରଭଞ୍ଜ ରାଜ୍ୟ ଥିଲା, ତାକୁ ଜିଲ୍ଲାରେ ପରିଣତ କଲେ। ପୁଣି ଯେତେବେଳେ 30ଟା ଜିଲ୍ଲା ହେଲା, ସେତେବେଳେ ଏଇଥିପାଇଁ ମୟୂରଭଞ୍ଜକୁ ଭାଗ ଭାଗ କରାଗଲା ନାହିଁ, ମୟୂରଭଞ୍ଜ ଅବିଭକ୍ତ ରହିଲା ଯେ ଯେତେବେଳେ ମହାରାଜା ମୟୂରଭଞ୍ଜ ଯେତେବେଳେ ଜିଲ୍ଲା ହେଲା, ସେତେବେଳେ ଗୋଟେ ଚୁକ୍ତି କରିଥିଲେ। ସେ ଚୁକ୍ତି ଅନୁସାରେ ମୟୂରଭଞ୍ଜକୁ ଆଉ ବିଭକ୍ତ କରାଯିବ ନାହିଁ ବୋଲି ତତ୍କାଳୀନ ମୁଖ୍ୟମନ୍ତ୍ରୀ ବିଜୁ ପଟ୍ଟନାୟକ ସେ ୟାକୁ ଜିଲ୍ଲା କରିବାକୁ ଦେଇନଥିଲେ, ଭାଙ୍ଗିବାକୁ ଦେଇନଥିଲେ। ଆଜି ଯେଉଁ ପ୍ରଶ୍ନ ଉଠୁଛି ମୟୂରଭଞ୍ଜକୁ ବିଭକ୍ତ କରାଯିବ ବୋଲି, ଆମେ ତାକୁ ଘୋର ବିରୋଧ କରୁଛୁ। ଆଉ କସ୍ମିନ୍ କାଳେ ମୟୂରଭଞ୍ଜକୁ ବିଭକ୍ତ କରିବାକୁ ଦିଆଯିବ ନାହିଁ, ମୟୂରଭଞ୍ଜକୁ ବିଭାଜନ କରିବାକୁ ଦିଆଯିବ ନାହିଁ।